ᱟᱵᱚ ᱱᱮᱛᱟᱨ ᱵᱚᱱ ᱧᱮᱞ ᱮᱫᱟ, ᱟᱵᱚ ᱵᱤᱨ ᱵᱚᱞᱚ ᱠᱚ ᱢᱟᱱᱟᱭᱮᱫ ᱵᱚᱱᱟ, ᱥᱮᱸᱫᱽᱨᱟ ᱠᱚ ᱵᱚᱱᱫᱚᱭᱮᱫ ᱵᱚᱱᱟ᱾ ᱪᱮᱫ ᱠᱷᱟᱹᱛᱤᱨ ᱟᱵᱚ ᱵᱤᱨ ᱵᱚᱞᱚ ᱠᱚ ᱢᱟᱱᱟᱭᱮᱫ ᱵᱚᱱᱟ? ᱪᱮᱫ ᱠᱷᱟᱹᱛᱤᱨ ᱟᱵᱚ ᱥᱮᱸᱫᱽᱨᱟ ᱠᱚ ᱢᱟᱱᱟᱭᱮᱫ ᱵᱚᱱᱟ? ᱥᱮ ᱪᱮᱫᱟᱜ ᱥᱮᱸᱫᱽᱨᱟ ᱠᱚ ᱵᱟᱨᱚᱱᱮᱫ ᱵᱚᱱᱟ? ᱟᱵᱚ ᱵᱤᱨ ᱵᱟᱵᱚᱱ ᱵᱚᱞᱚ ᱞᱮᱱᱠᱷᱟᱱ ᱥᱮ ᱥᱮᱸᱫᱽᱨᱟ ᱵᱟᱵᱚᱱ ᱠᱚᱨᱟᱣ ᱞᱮᱠᱷᱟᱱ ᱟᱵᱚ ᱪᱮᱫ ᱦᱩᱭᱩᱜ ᱛᱟᱵᱚᱱᱟ? ᱱᱚᱣᱟ ᱜᱮ ᱛᱮᱦᱮᱧ ᱫᱚ ᱟᱵᱚ ᱠᱷᱟᱴᱚ ᱢᱟᱪᱷᱟᱛᱮ ᱟᱵᱚ ᱵᱩᱡᱷᱟᱹᱣ ᱨᱮᱱᱟᱜ ᱵᱚᱱ ᱨᱤᱠᱟᱹᱭᱟ᱾ ᱛᱮᱦᱮᱧ ᱱᱚᱜᱼᱚᱭ ᱵᱚᱱ ᱧᱮᱞᱮᱫ ᱱᱚᱣᱟ ᱚᱱᱛᱚᱨ ᱟᱲᱟᱝ ᱤᱭᱩᱴᱩᱵᱽ ᱪᱮᱱᱮᱞ ᱨᱮ ᱟᱯᱮ ᱥᱟᱱᱟᱢ ᱧᱮᱧᱮᱞᱤᱭᱟᱹ ᱠᱚ ᱚᱱᱛᱚᱨ ᱟᱲᱟᱝ ᱴᱤᱢ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱛᱟᱦᱮᱸᱭᱮᱱᱟ᱾ ᱟᱞᱮᱭᱟᱜ ᱯᱟᱹᱛᱭᱟᱹᱣ ᱢᱮᱱᱟᱜᱼᱟ, ᱥᱚᱪᱮᱛᱚᱱ ᱢᱟᱹᱱᱢᱤ ᱜᱮ ᱢᱤᱫᱴᱮᱱ ᱱᱟᱯᱟᱭ ᱥᱚᱢᱟᱡᱽ ᱥᱮ ᱱᱟᱯᱟᱭ ᱜᱷᱟᱨᱚᱸᱡᱽ ᱠᱚ ᱵᱮᱱᱟᱣ ᱫᱟᱲᱮᱭᱟᱜᱼᱟ᱾ ᱛᱮᱦᱮᱧ ᱱᱚᱣᱟ ᱵᱷᱤᱰᱤᱭᱳ ᱨᱮ ᱟᱞᱮ ᱞᱮ ᱜᱟᱞᱚᱪᱟ ᱟᱵᱚᱣᱟᱜ ᱪᱟᱨᱯᱟᱥ ᱨᱮ ᱜᱷᱚᱴᱟᱜ ᱠᱟᱱ ᱢᱤᱫ ᱜᱩᱨᱩᱛᱛᱚᱯᱩᱨᱱᱚ ᱵᱤᱥᱚᱭ ᱵᱟᱨᱮᱛᱮ᱾ ᱫᱟᱭᱟ ᱠᱟᱛᱮ ᱱᱚᱣᱟ ᱵᱷᱤᱰᱤᱭᱳ ᱢᱚᱱᱚᱡᱳᱜᱽ ᱛᱮ ᱟᱸᱡᱚᱢ ᱛᱟᱵᱚᱱ ᱯᱮ ᱟᱨ ᱵᱤᱪᱟᱹᱨ ᱠᱟᱛᱮ ᱧᱮᱞ ᱛᱟᱵᱚᱱ ᱯᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ᱾ ᱟᱞᱮᱭᱟᱜ ᱵᱤᱪᱟᱹᱨ ᱠᱚ ᱟᱯᱮ ᱯᱮ ᱠᱩᱥᱤᱭᱟᱜ ᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱟᱞᱮ ᱥᱟᱶ ᱡᱚᱲᱟᱣ ᱛᱟᱦᱮᱱ ᱯᱮ᱾ ᱢᱟ ᱛᱟᱦᱞᱮ ᱛᱮᱦᱮᱧᱟᱜ ᱦᱩᱰᱤᱧ ᱢᱟᱪᱷᱟ ᱜᱟᱞᱚᱪ ᱟᱠᱷᱲᱟ ᱞᱮ ᱮᱛᱚᱦᱚᱵ ᱮᱫᱟ᱾ ᱱᱚᱣᱟ ᱫᱷᱟᱹᱨᱛᱤ ᱨᱮ ᱱᱤᱛᱚᱜ ᱢᱤᱫ ᱢᱟᱨᱟᱝ ᱟᱱᱟᱴ ᱥᱮᱴᱮᱨ ᱟᱠᱟᱱᱟ, ᱡᱟᱦᱟᱸ ᱫᱚ ᱨᱳᱜᱽ ᱟᱡᱟᱨ ᱦᱚᱸ ᱵᱟᱝ ᱠᱟᱱᱟ, ᱫᱤᱥᱚᱢ ᱫᱤᱥᱚᱢ ᱛᱟᱯᱟᱢ ᱦᱚᱸ ᱵᱟᱝ ᱠᱟᱱᱟ, ᱠᱷᱟᱹᱞᱤ ᱢᱤᱫᱴᱟᱝ ᱫᱤᱥᱚᱢ ᱥᱮ ᱵᱟᱨᱭᱟ ᱫᱤᱥᱚᱢ ᱨᱮᱱᱟᱜ ᱥᱚᱢᱚᱥᱥᱟ ᱦᱚᱸ ᱵᱟᱝ ᱠᱟᱱᱟ᱾ ᱱᱚᱣᱟ ᱥᱚᱢᱚᱥᱥᱟ ᱫᱚ ᱫᱷᱟᱹᱨᱛᱤ ᱡᱟᱠᱟᱛ ᱨᱮᱱᱟᱜ ᱠᱟᱱᱟ, ᱡᱟᱦᱟᱸ ᱫᱚ ᱦᱩᱭᱩᱜ ᱠᱟᱱᱟ ᱫᱷᱟᱹᱨᱛᱤ ᱨᱮ ᱡᱟᱹᱥᱛᱤ ᱠᱟᱛᱮ ᱦᱚᱭ ᱦᱤᱸᱥᱤᱫ ᱠᱷᱟᱹᱛᱤᱨ ᱜᱮ, ᱡᱟᱦᱟᱸ ᱨᱮᱱᱟᱜ ᱮᱞᱟᱝ ᱟᱵᱚ ᱥᱟᱱᱟᱢ ᱦᱚᱲ ᱜᱮᱵᱚᱱ ᱧᱟᱢ ᱫᱟᱲᱮᱭᱟᱜ ᱠᱟᱱᱟ᱾ ᱚᱠᱚᱭ ᱠᱚᱫᱚ ᱦᱚᱭᱛᱳ ᱯᱟᱞᱮᱱ ᱮᱞᱟᱝ ᱧᱟᱢ ᱠᱟᱛᱮ ᱨᱮᱦᱚᱸ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱫᱚ ᱵᱩᱡᱷᱟᱹᱣ ᱵᱟᱹᱱᱩᱜ ᱛᱟᱵᱚᱱᱟ ᱱᱟᱦᱟᱜ ᱱᱚᱣᱟ ᱯᱚᱨᱤᱥᱛᱷᱤᱛᱤ ᱨᱮᱱᱟᱜ᱾ ᱛᱮᱦᱮᱧ ᱫᱚ ᱚᱱᱠᱟᱱᱟᱜ ᱜᱮᱵᱚᱱ ᱜᱟᱞᱚᱪᱟ, ᱫᱷᱟᱹᱨᱛᱤ ᱨᱮ ᱟᱵᱚᱣᱟᱜ ᱚᱥᱛᱤᱛᱛᱚ ᱪᱟᱵᱟ ᱞᱟᱹᱜᱤᱫ ᱪᱷᱟᱹᱛᱤᱠ ᱠᱚ ᱚᱠᱟ ᱞᱮᱠᱟ ᱠᱚ ᱫᱷᱩᱨᱟᱹᱣ ᱟᱠᱟᱱᱟ ᱟᱨ ᱩᱱᱠᱩᱣᱟᱜ ᱠᱟᱹᱢᱤ ᱦᱚᱨᱟ ᱥᱟᱨ ᱠᱚᱜ ᱥᱟᱹᱜᱩᱱ ᱠᱚᱜ ᱞᱟᱹᱜᱤᱫ ᱟᱵᱚ ᱦᱚᱸ ᱚᱠᱟ ᱞᱮᱠᱟ ᱵᱚᱱ ᱜᱚᱲᱚ ᱟᱠᱚ ᱠᱟᱱᱟ᱾ ᱟᱵᱚ ᱵᱟᱵᱚᱱ ᱵᱩᱡᱽ ᱫᱟᱲᱮᱭᱟᱜ ᱠᱟᱱᱟ ᱟᱵᱚ ᱪᱮᱫ ᱵᱚᱱ ᱪᱤᱠᱟᱹᱭᱮᱫᱟ᱾ ᱟᱫᱚ ᱟᱵᱚ ᱟᱹᱰᱤ ᱦᱚᱲ ᱵᱚᱱ ᱢᱚᱱᱮ ᱫᱟᱲᱮᱭᱟᱜᱼᱟ ᱥᱮᱵᱚᱱ ᱢᱮᱱ ᱫᱟᱲᱮᱭᱟᱜᱼᱟ, ᱪᱷᱟᱹᱛᱤᱠ ᱟᱵᱚ ᱪᱟᱵᱟ ᱞᱟᱹᱜᱤᱫ ᱠᱚ ᱫᱷᱩᱨᱟᱹᱣ ᱟᱠᱟᱱᱟ, ᱟᱵᱚ ᱵᱚᱱ ᱜᱚᱲᱚ ᱟᱠᱚ ᱠᱟᱱᱟ ᱚᱠᱟ ᱞᱮᱠᱟᱛᱮ? ᱛᱟᱦᱚᱞᱮ ᱢᱤᱫ ᱢᱚᱱᱮᱛᱮ ᱟᱸᱡᱚᱢ ᱛᱟᱵᱚᱱ ᱯᱮ, ᱜᱟᱹᱦᱤᱨ ᱥᱟᱺᱦᱤᱡ ᱟᱹᱦᱤ ᱵᱷᱟᱹᱵᱤ ᱠᱟᱛᱮ ᱦᱚᱸ ᱛᱟᱭᱚᱢ ᱫᱟᱨᱟᱢ ᱵᱤᱪᱟᱹᱨ ᱛᱟᱵᱚᱱ ᱯᱮ, ᱟᱞᱮᱭᱟᱜ ᱠᱟᱛᱷᱟ ᱠᱚ ᱡᱚᱛᱷᱟᱛᱟ ᱥᱮ ᱵᱟᱝ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱱᱚᱣᱟ ᱫᱷᱟᱹᱨᱛᱤ ᱨᱮᱱᱟᱜ ᱦᱚᱭ ᱦᱤᱸᱥᱤᱫ ᱫᱚ ᱵᱚᱫᱚᱞᱚᱜ ᱠᱟᱱᱟ᱾ ᱫᱟᱜ ᱚᱠᱛᱚ ᱨᱮ ᱵᱟᱭ ᱫᱟᱜ ᱮᱫᱟ, ᱡᱟᱹᱯᱩᱫ ᱚᱠᱛᱚ ᱦᱚᱸ ᱡᱟᱹᱯᱩᱫ ᱵᱟᱝ ᱥᱮᱴᱮᱨᱚᱜ ᱠᱟᱱᱟ, ᱨᱟᱵᱟᱝ ᱦᱚᱸ ᱴᱷᱤᱠ ᱴᱷᱟᱠ ᱵᱟᱭ ᱨᱟᱵᱟᱝ ᱮᱫᱟ ᱥᱮ ᱨᱟᱵᱟᱝ ᱪᱟᱵᱟ ᱦᱮᱡ ᱟᱠᱟᱱᱟ᱾ ᱥᱤᱛᱩᱝ ᱫᱤᱱ ᱜᱮ ᱧᱮᱞᱚᱜ ᱠᱟᱱᱟ ᱴᱷᱤᱠ ᱥᱟᱺᱦᱤᱡ ᱫᱚᱭ ᱥᱤᱛᱩᱝ ᱮᱫᱟ, ᱚᱱᱟ ᱦᱚᱸ ᱪᱟᱪᱟᱨᱦᱟᱫ ᱜᱮ, ᱢᱮᱱᱫᱚ ᱵᱟᱦᱟ ᱵᱚᱸᱜᱟ ᱟᱹᱣᱨᱤ ᱵᱚᱞᱚᱱ ᱠᱷᱚᱱᱟᱜ ᱜᱮ ᱥᱤᱛᱩᱝ ᱵᱟᱝ ᱥᱟᱦᱟᱜ ᱠᱟᱱᱟ᱾ ᱱᱚᱛᱮ ᱫᱟᱸᱥᱟᱭ ᱥᱚᱨᱦᱟᱭ ᱯᱟᱨᱚᱢᱚᱜ ᱠᱟᱱ ᱨᱮᱦᱚᱸ ᱥᱤᱛᱩᱝ ᱵᱟᱝ ᱪᱟᱵᱟᱜ ᱠᱟᱱᱟ᱾ ᱢᱤᱫ ᱥᱮᱨᱢᱟ ᱨᱮ ᱡᱟᱹᱥᱛᱤ ᱠᱟᱛᱮ ᱥᱤᱛᱩᱝ ᱜᱮ ᱡᱟᱹᱥᱛᱤ ᱛᱟᱦᱮᱱ ᱠᱟᱱᱟ᱾ ᱟᱵᱚ ᱥᱟᱱᱟᱢ ᱦᱚᱲ ᱜᱮᱵᱚᱱ ᱵᱟᱲᱟᱭᱟ, ᱫᱷᱟᱹᱨᱛᱤ ᱨᱮ ᱦᱚᱭ ᱦᱤᱸᱥᱤᱫ ᱵᱟᱹᱲᱤᱡ ᱟᱠᱟᱱᱟ᱾ ᱦᱚᱭ ᱦᱤᱸᱥᱤᱫ ᱵᱟᱹᱲᱤᱡ ᱨᱮᱱᱟᱜ ᱟᱹᱰᱤ ᱟᱭᱢᱟ ᱠᱟᱨᱚᱱ ᱢᱮᱱᱟᱜᱼᱟ᱾ ᱟᱵᱚ ᱥᱟᱱᱟᱢ ᱦᱚᱲ ᱵᱚᱱ ᱵᱟᱲᱟᱭᱟ, ᱫᱷᱟᱹᱨᱛᱤ ᱨᱮ ᱦᱚᱭ ᱦᱤᱸᱥᱤᱫ ᱴᱷᱤᱠ ᱮ ᱫᱚᱦᱚ ᱫᱟᱲᱮᱭᱟᱜᱼᱟ ᱫᱟᱨᱮ ᱱᱟᱹᱲᱤ᱾ ᱟᱨ ᱱᱤᱛᱚᱜ ᱫᱷᱟᱹᱨᱛᱤ ᱨᱮ ᱦᱚᱭ ᱦᱤᱸᱥᱤᱫ ᱴᱷᱤᱠ ᱞᱟᱹᱜᱤᱫ ᱩᱱᱟᱹᱜ ᱫᱟᱨᱮ ᱱᱟᱹᱲᱤ ᱫᱚ ᱵᱟᱹᱱᱩᱜᱼᱟ᱾ ᱡᱟᱦᱟᱸ ᱠᱟᱨᱚᱱ ᱛᱮᱜᱮ ᱱᱚᱣᱟ ᱫᱤᱥᱚᱢ ᱨᱮᱱᱟᱜ ᱦᱚᱭ ᱦᱤᱸᱥᱤᱫ ᱵᱟᱹᱲᱤᱡᱚᱜ ᱠᱟᱱᱟ, ᱚᱱᱟ ᱫᱚ ᱵᱟᱵᱚᱱ ᱛᱩᱞᱟᱹ ᱡᱚᱠᱷᱟᱭᱟ᱾ ᱟᱵᱚ ᱚᱱᱟ ᱦᱚᱭ ᱦᱤᱸᱥᱤᱫ ᱵᱟᱹᱲᱤᱡ ᱠᱷᱟᱹᱛᱤᱨ ᱟᱵᱚ ᱚᱠᱟ ᱞᱮᱠᱟᱛᱮ ᱟᱵᱚᱣᱟᱜ ᱚᱥᱛᱤᱛᱛᱚ ᱠᱚ ᱪᱟᱵᱟᱭᱮᱫᱟ, ᱚᱱᱟᱜᱮ ᱟᱵᱚ ᱫᱚ ᱱᱤᱛᱚᱜ ᱫᱚᱵᱚᱱ ᱧᱮᱞ ᱨᱮᱱᱟᱜ ᱵᱚᱱ ᱨᱤᱠᱟᱹᱭᱟ᱾ ᱟᱵᱚ ᱥᱟᱱᱟᱢ ᱜᱮᱵᱚᱱ ᱵᱟᱲᱟᱭᱟ, ᱚᱱᱟ ᱵᱤᱨ ᱵᱩᱨᱩ ᱨᱮᱱᱟᱜ ᱫᱟᱨᱮ ᱠᱚ ᱚᱠᱚᱭ ᱠᱚ ᱪᱟᱵᱟᱭᱮᱫᱟ᱾ ᱚᱱᱟ ᱫᱟᱨᱮ ᱱᱟᱹᱲᱤ ᱛᱟᱞᱟᱛᱮ ᱟᱵᱚᱣᱟᱜ ᱚᱥᱛᱤᱛᱛᱚ ᱪᱟᱵᱟ ᱞᱟᱹᱜᱤᱫ ᱪᱷᱟᱹᱛᱤᱠ ᱠᱚ ᱫᱷᱩᱨᱟᱹᱣ ᱟᱠᱟᱱᱟ᱾ ᱟᱵᱚ ᱥᱮᱸᱫᱽᱨᱟ ᱠᱚ ᱵᱚᱱᱫᱚᱭᱮᱫ ᱵᱚᱱᱟ ᱥᱮ ᱥᱮᱸᱫᱽᱨᱟ ᱪᱟᱵᱟ ᱨᱮᱱᱟᱜ ᱠᱚ ᱠᱩᱨᱩᱢᱩᱴᱩ ᱟᱠᱟᱫᱟ, ᱡᱟᱦᱟᱸ ᱫᱚ ᱦᱚᱭ ᱦᱤᱸᱥᱤᱫ ᱧᱩᱛᱩᱢ ᱛᱮ ᱟᱵᱚ ᱵᱤᱨ ᱵᱩᱨᱩ ᱠᱷᱚᱱ ᱠᱚ ᱞᱟᱜᱟᱭᱮᱫ ᱵᱚᱱᱟ᱾ ᱟᱵᱚ ᱥᱟᱱᱛᱟᱲ ᱥᱟᱶᱛᱟ ᱨᱮ ᱢᱤᱫ ᱥᱮᱨᱣᱟ ᱠᱟᱱᱟ ᱥᱮᱸᱫᱽᱨᱟ᱾ ᱪᱮᱫ ᱠᱟᱨᱚᱱ ᱛᱮᱵᱚᱱ ᱥᱮᱸᱫᱽᱨᱟᱭᱟ, ᱚᱱᱟ ᱫᱚ ᱵᱟᱝ ᱵᱚᱱ ᱜᱟᱞᱚᱪᱟ᱾ ᱥᱮᱸᱫᱽᱨᱟ ᱪᱤᱠᱟᱹ ᱛᱮᱵᱚᱱ ᱪᱟᱵᱟᱭᱮᱫᱟ, ᱚᱱᱟ ᱵᱚᱱ ᱜᱟᱞᱚᱪᱟ᱾ ᱥᱮᱸᱫᱽᱨᱟ ᱪᱟᱵᱟᱭᱮᱱᱟ ᱢᱟᱱᱮ ᱟᱵᱚᱣᱟᱜ ᱢᱤᱫ ᱩᱯᱨᱩᱢ ᱪᱟᱵᱟᱭᱮᱱᱟ᱾ ᱟᱵᱚ ᱡᱷᱚᱛᱚ ᱦᱚᱲ ᱵᱚᱱ ᱥᱚᱢᱟᱱᱟ ᱢᱮᱱᱛᱮ ᱟᱞᱮ ᱫᱚ ᱵᱟᱞᱮ ᱢᱚᱱᱮᱭᱟ᱾ ᱟᱵᱚ ᱛᱟᱞᱟᱨᱮ ᱢᱤᱫ ᱵᱟᱨ ᱦᱚᱲ ᱠᱷᱟᱹᱛᱤᱨ ᱥᱮᱸᱫᱽᱨᱟ ᱪᱟᱵᱟᱜ ᱠᱟᱱᱟ᱾ ᱚᱱᱟ ᱫᱚ ᱦᱩᱭᱩᱜ ᱠᱟᱱᱟ, ᱟᱵᱚ ᱥᱮᱸᱫᱽᱨᱟ ᱜᱤᱨᱟᱹ ᱵᱚᱱ ᱟᱲᱟᱜ ᱮᱫᱟ, ᱵᱤᱨ ᱵᱚᱱ ᱥᱮᱸᱫᱽᱨᱟᱭᱮᱫᱟ᱾ ᱟᱨ ᱚᱱᱟ ᱥᱮᱸᱫᱽᱨᱟ ᱚᱠᱛᱚ ᱨᱮ ᱟᱹᱰᱤ ᱡᱟᱭᱜᱟ ᱨᱮ ᱧᱮᱞᱚᱜ ᱠᱟᱱᱟ, ᱥᱮᱸᱫᱽᱨᱟ ᱛᱟᱭᱚᱢ ᱵᱤᱨ ᱠᱚ ᱫᱷᱚᱨᱟᱣᱟᱜ ᱠᱟᱱᱟ᱾ ᱦᱩᱭ ᱫᱟᱲᱮᱭᱟᱜᱼᱟ, ᱟᱵᱚᱣᱟᱜ ᱥᱮᱸᱫᱽᱨᱟ ᱵᱚᱱᱫᱚ ᱞᱟᱹᱜᱤᱫ ᱛᱮ ᱮᱴᱟᱜ ᱦᱚᱲ ᱥᱮ ᱪᱷᱟᱹᱛᱤᱠ ᱠᱚ ᱵᱤᱨ ᱠᱚ ᱫᱷᱚᱨᱟᱣᱟᱜ ᱠᱟᱱᱟ᱾ ᱦᱩᱭ ᱫᱟᱲᱮᱭᱟᱜᱼᱟ, ᱟᱵᱚᱨᱮᱱ ᱜᱮ ᱢᱤᱫ ᱵᱟᱨ ᱦᱚᱲ ᱵᱤᱨ ᱩᱰᱩᱠ ᱢᱟᱲᱟᱝ ᱚᱱᱟ ᱠᱚ ᱫᱷᱚᱨᱟᱣ ᱦᱚᱴᱚ ᱠᱟᱜ ᱠᱟᱱᱟ᱾ ᱛᱚᱵᱮ ᱟᱞᱮᱭᱟᱜ ᱯᱟᱹᱛᱭᱟᱹᱣ ᱢᱮᱱᱟᱜᱼᱟ, ᱟᱵᱚ ᱫᱚ ᱵᱤᱨ ᱥᱟᱶ ᱜᱟᱹᱦᱤᱨ ᱥᱟᱹᱜᱟᱹᱭ ᱢᱮᱱᱟᱜ ᱛᱟᱵᱚᱱᱟ᱾ ᱟᱵᱚᱨᱮᱱ ᱦᱚᱲ ᱫᱚ ᱯᱟᱞᱮᱱ ᱵᱤᱨ ᱫᱚ ᱵᱟᱠᱚ ᱫᱷᱚᱨᱟᱣᱟᱜᱼᱟ᱾ ᱱᱚᱣᱟ ᱨᱮᱫᱚ ᱦᱚᱭᱛᱳ ᱨᱟᱡᱽᱟᱹᱨᱤ ᱫᱚᱞ ᱠᱚᱣᱟᱜ ᱟᱨ ᱵᱟᱝᱠᱷᱟᱱ ᱵᱤᱨ ᱨᱮᱱ ᱡᱟᱦᱟᱸᱭ ᱟᱫᱷᱤᱠᱟᱨᱤᱠ ᱢᱮᱱᱟᱜ ᱠᱚᱣᱟ, ᱩᱱᱠᱩᱣᱟᱜ ᱦᱚᱸ ᱥᱟᱹᱡᱤᱥ ᱦᱩᱭ ᱫᱟᱲᱮᱭᱟᱜᱼᱟ᱾ ᱮᱴᱟᱜ ᱦᱚᱲ ᱟᱨ ᱵᱟᱝ ᱟᱵᱚᱨᱮᱱ ᱦᱚᱲ ᱥᱮᱸᱫᱽᱨᱟ ᱚᱠᱛᱚ ᱥᱮ ᱥᱮᱸᱫᱽᱨᱟ ᱪᱟᱵᱟ ᱥᱟᱶᱛᱮ ᱵᱤᱨ ᱟᱛᱟᱨ ᱞᱮᱱᱠᱷᱟᱱ ᱚᱱᱟ ᱨᱮᱱᱟᱜ ᱫᱟᱭ ᱫᱚ ᱥᱚᱨᱠᱟᱨ ᱟᱵᱚ ᱴᱷᱮᱱ ᱜᱮ ᱞᱟᱫᱮᱭᱟᱭ᱾ ᱪᱷᱟᱹᱛᱤᱠ ᱠᱚᱦᱚᱸ ᱠᱚ ᱪᱟᱹᱭ ᱠᱟᱱᱟ ᱚᱱᱟᱜᱮ᱾ ᱥᱚᱨᱠᱟᱨ ᱥᱟᱶᱛᱮ ᱱᱮᱛᱟ ᱠᱚ, ᱥᱟᱶᱛᱮ ᱪᱷᱟᱹᱛᱤᱠ ᱠᱚ, ᱥᱟᱶᱛᱮ ᱟᱵᱚᱨᱮᱱ ᱥᱚᱦᱚᱨ ᱵᱟᱡᱟᱨ ᱨᱮᱱ ᱦᱚᱲ ᱦᱚᱸ ᱥᱮᱸᱫᱽᱨᱟ ᱵᱚᱱᱫᱚ ᱨᱮᱱᱟᱜ ᱠᱚ ᱨᱤᱠᱟᱹᱭᱮᱫᱟ᱾ ᱟᱵᱚᱣᱟᱜ ᱯᱚᱨᱚᱢᱯᱚᱨᱟ ᱵᱟᱧᱪᱟᱣ ᱠᱷᱟᱱᱮᱢ ᱟᱵᱚ ᱵᱤᱨ ᱨᱩᱠᱷᱤᱭᱟᱹ ᱦᱩᱭᱩᱜ ᱛᱟᱵᱚᱱᱟ, ᱢᱮᱱᱫᱚ ᱠᱳᱱᱳ ᱚᱵᱚᱥᱛᱟ ᱨᱮᱜᱮ ᱵᱤᱨ ᱫᱷᱚᱨᱟᱣ ᱫᱚ ᱵᱟᱝ ᱜᱟᱱᱚᱜᱼᱟ᱾ ᱟᱨ ᱡᱟᱦᱟᱸᱭ ᱫᱷᱚᱨᱟᱣᱟᱜ ᱠᱷᱟᱱ ᱚᱱᱟ ᱦᱚᱸᱵᱚᱱ ᱤᱬᱤᱡᱟ᱾ ᱟᱨ ᱟᱵᱚᱣᱟᱜ ᱥᱮᱸᱫᱽᱨᱟ ᱵᱚᱞᱚᱱ ᱛᱟᱭᱚᱢ ᱡᱩᱫᱤ ᱡᱟᱦᱟᱸᱭ ᱵᱤᱨᱮ ᱫᱷᱚᱨᱟᱣᱟᱜᱼᱟ, ᱩᱱᱤ ᱦᱚᱸ ᱟᱵᱚ ᱥᱮᱸᱫᱽᱨᱟ ᱛᱩᱫᱮ ᱦᱩᱭᱩᱜ ᱛᱟᱵᱚᱱᱟ᱾ ᱟᱵᱚ ᱵᱩᱡᱷᱟᱹᱣ ᱦᱩᱭᱩᱜ ᱛᱟᱵᱚᱱᱟ, ᱵᱤᱨ ᱵᱩᱨᱩ ᱫᱷᱚᱨᱟᱣ ᱠᱟᱛᱮᱫ ᱟᱵᱚᱣᱟᱜ ᱥᱟᱶᱛᱟ ᱨᱮᱱᱟᱜ ᱠᱟᱹᱢᱤ ᱨᱮ ᱛᱤᱱᱟᱹᱜ ᱢᱟᱨᱟᱝ ᱮᱴᱠᱮᱴᱚᱬᱮ ᱩᱱᱤ ᱵᱮᱱᱟᱣ ᱮᱫᱟᱭ᱾ ᱟᱨ ᱡᱩᱫᱤ ᱟᱵᱚ ᱵᱚᱱ ᱥᱮᱸᱫᱽᱨᱟ ᱛᱩᱫᱮᱭᱟ, ᱩᱱᱤ ᱫᱚ ᱟᱵᱚ ᱥᱟᱶᱛᱟ ᱨᱤᱱᱤᱡ ᱫᱚᱭ ᱵᱟᱝ ᱠᱟᱱᱟ, ᱪᱷᱟᱹᱛᱤᱠ ᱠᱟᱱᱟᱭ, ᱛᱟᱦᱚᱞᱮ ᱩᱱᱤ ᱫᱚ ᱯᱨᱚᱥᱟᱥᱚᱠ ᱴᱷᱮᱱ ᱵᱚᱱ ᱦᱮᱱᱰ ᱳᱵᱷᱟᱨ ᱜᱚᱫ ᱠᱟᱭᱟ᱾ ᱢᱟ ᱛᱟᱦᱚᱞᱮ ᱟᱞᱮᱭᱟᱜ ᱵᱤᱪᱟᱹᱨ ᱵᱤᱨ ᱵᱟᱧᱪᱟᱣ ᱵᱟᱠᱷᱨᱟ ᱦᱩᱰᱤᱧ ᱢᱟᱪᱷᱟ ᱜᱟᱞᱚᱪ ᱟᱠᱷᱲᱟ ᱱᱚᱰᱮ ᱜᱮᱞᱮ ᱢᱩᱪᱟᱹᱫ ᱮᱫᱟ᱾ ᱟᱵᱚ ᱡᱟᱹᱥᱛᱤ ᱠᱟᱛᱮ ᱵᱤᱪᱟᱹᱨ ᱠᱟᱛᱮ ᱵᱚᱱ ᱧᱮᱞᱟ, ᱵᱤᱨ ᱥᱟᱶ ᱟᱵᱚᱣᱟᱜ ᱥᱟᱹᱜᱟᱹᱭ ᱚᱠᱟ ᱞᱮᱠᱟ ᱢᱮᱱᱟᱜᱼᱟ, ᱟᱨ ᱵᱤᱨ ᱵᱩᱨᱩ ᱵᱟᱝ ᱛᱟᱦᱮᱸ ᱞᱮᱱᱠᱷᱟᱱ ᱟᱵᱚᱣᱟᱜ ᱥᱟᱶᱛᱟ ᱨᱮᱱᱟᱜ ᱛᱤᱱᱟᱹᱜ ᱠᱟᱹᱢᱤ ᱚᱥᱩᱵᱤᱫᱷᱟᱜᱼᱟ᱾ ᱵᱤᱨ ᱵᱟᱠᱚ ᱵᱚᱞᱚ ᱦᱚᱪᱚ ᱟᱵᱚᱱ ᱠᱷᱟᱱ, ᱥᱮᱸᱫᱽᱨᱟ ᱵᱟᱵᱚᱱ ᱪᱟᱞᱟᱣ ᱫᱟᱲᱮᱭᱟᱜ ᱠᱷᱟᱱ, ᱟᱵᱚᱣᱟᱜ ᱚᱥᱛᱤᱛᱛᱚ ᱴᱤᱠᱟᱹᱜᱼᱟ ᱪᱤᱠᱟᱹᱛᱮ? ᱱᱚᱣᱟ ᱦᱚᱸ ᱟᱵᱚ ᱛᱩᱞᱟᱹᱡᱚᱠᱷᱟ ᱠᱟᱛᱮ ᱵᱚᱱ ᱧᱮᱞᱟ᱾ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱮᱫᱟ᱾ ᱥᱟᱱᱟᱢ ᱠᱚᱜᱮ ᱟᱹᱰᱤ ᱟᱭᱢᱟ ᱥᱟᱨᱦᱟᱣ ᱟᱞᱮ ᱥᱟᱶ ᱢᱩᱪᱟᱹᱫ ᱫᱷᱟᱹᱵᱤᱡ ᱛᱟᱦᱮᱱ ᱠᱷᱟᱹᱛᱤᱨ᱾ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮᱭᱟ, ᱩᱱᱠᱩ ᱫᱚ ᱱᱚᱣᱟ ᱪᱮᱱᱮᱞ ᱥᱟᱵᱥᱠᱨᱟᱭᱤᱵ ᱠᱟᱛᱮ ᱟᱞᱮ ᱥᱟᱶ ᱡᱚᱲᱟᱣ ᱯᱮ ᱛᱟᱦᱮᱱᱟ, ᱱᱚᱣᱟ ᱞᱮ ᱟᱥᱚᱜ ᱠᱟᱱᱟ᱾ ᱢᱟ ᱛᱟᱦᱚᱞᱮ ᱟᱞᱮᱭᱟᱜ ᱵᱤᱪᱟᱹᱨ ᱠᱚ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱟᱯᱮᱭᱟᱜ ᱫᱤᱥ ᱦᱩᱫᱤᱥ ᱦᱚᱸ ᱪᱟᱞ ᱟᱞᱮ ᱯᱮ, ᱪᱮᱫᱟᱜ ᱥᱮ ᱟᱯᱮᱭᱟᱜ ᱠᱚᱢᱮᱱᱴ ᱜᱮ ᱛᱟᱭᱚᱢ ᱫᱟᱨᱟᱢ ᱛᱟᱲᱟᱢ ᱰᱟᱦᱟᱨ ᱨᱮ ᱫᱟᱲᱮ ᱟᱹᱜᱩ ᱟᱞᱮᱭᱟᱭ᱾ ᱟᱫᱚ ᱧᱟᱯᱟᱢ ᱠᱟᱱᱟ ᱵᱚᱱ ᱛᱟᱭᱚᱢ ᱫᱟᱨᱟᱢ ᱵᱷᱤᱰᱤᱭᱳ ᱨᱮ᱾ ᱩᱱᱫᱤᱱ ᱫᱚ ᱥᱟᱱᱟᱢ ᱠᱚᱜᱮ ᱱᱟᱭᱛᱮ ᱱᱟᱯᱟᱭ ᱛᱮ ᱥᱩᱞᱩᱠ ᱛᱮ ᱛᱟᱦᱮᱱ ᱛᱟᱵᱚᱱ ᱯᱮ᱾ ᱟᱨ ᱟᱞᱮᱭᱟᱜ ᱵᱤᱪᱟᱹᱨ ᱠᱚ ᱠᱟᱹᱴᱤᱡ ᱛᱩᱞᱟᱹᱡᱚᱠᱷᱟ ᱠᱟᱛᱮ ᱯᱮ ᱧᱮᱞᱟ, ᱱᱚᱣᱟ ᱟᱥᱟ ᱟᱨ ᱠᱩᱠᱢᱩ ᱫᱚᱦᱚ ᱠᱟᱛᱮ ᱜᱮ ᱛᱮᱦᱮᱧᱟᱜ ᱦᱩᱰᱤᱧ ᱢᱟᱪᱷᱟ ᱜᱟᱞᱚᱪ ᱟᱠᱷᱲᱟ ᱫᱚ ᱱᱚᱰᱮ ᱜᱮᱞᱮ ᱢᱩᱪᱟᱹᱫ ᱠᱮᱫᱟ᱾